ᱠᱟᱱᱟ, ᱚᱱᱠᱟᱱ ᱜᱤᱫᱽᱨᱟᱹ ᱜᱮᱞᱮ ᱦᱟᱛᱟᱣ ᱠᱚᱣᱟ᱾ ᱟᱞᱮ ᱪᱮᱫ ᱞᱮᱠᱟ ᱞᱮ ᱵᱮᱱᱟᱣ ᱠᱟᱫᱮᱭᱟ, ᱚᱱᱠᱟᱱᱤᱡ ᱜᱤᱫᱽᱨᱟᱹ ᱜᱮ ᱛᱟᱦᱮᱸ ᱠᱟᱱᱟ᱾ ᱱᱚᱣᱟ ᱜᱟᱹᱰᱤ ᱱᱚᱝᱠᱟ ᱥᱯᱤᱰ ᱛᱮ ᱦᱮᱡ ᱟᱠᱟᱱᱟ ᱡᱮ, ᱢᱟᱱᱮ ᱨᱤᱯᱤᱴ ᱠᱟᱛᱮ ᱵᱟᱞᱮ ᱠᱚᱭᱚᱜ ᱫᱟᱲᱮᱭᱟᱜ ᱠᱟᱱᱟ ᱩᱱᱟᱹᱜ᱾ ᱟᱞᱮ ᱪᱮᱫ ᱞᱮ ᱪᱟᱦᱟᱭᱮᱜᱼᱟ? ᱟᱞᱮ ᱞᱚᱠᱷᱮ ᱴᱟᱠᱟ ᱞᱮ ᱦᱟᱛᱟᱣᱟ, ᱵᱟᱝᱠᱷᱟᱱ ᱫᱚ ᱜᱟᱹᱰᱤ ᱵᱟᱞᱮ ᱮᱢᱟ᱾ ᱞᱚᱠᱷᱮ ᱴᱟᱠᱟ ᱠᱷᱮᱛᱤ ᱵᱟᱝ ᱦᱩᱭᱩᱜ ᱠᱟᱱᱟ᱾ ᱡᱩᱫᱤ ᱢᱤᱫᱴᱟᱝ ᱜᱟᱱ ᱜᱤᱫᱽᱨᱟᱹ ᱡᱩᱫᱤ ᱱᱚᱰᱮ ᱠᱚ ᱜᱚᱡ ᱠᱚᱣᱟ, ᱛᱚᱵᱮ ᱛᱤᱱᱟᱹᱜ ᱠᱷᱮᱛᱤ ᱯᱩᱨᱚᱱ ᱠᱚ ᱮᱢ ᱫᱟᱲᱮᱭᱟᱠᱚᱣᱟ? ᱯᱨᱚᱥᱟᱥᱚᱱ ᱮᱢᱚᱜᱼᱟ ᱥᱮ? ᱟᱨ ᱩᱱᱠᱩ ᱯᱩᱞᱤᱥ ᱵᱟᱞᱟ ᱟᱨ ᱛᱚᱥᱤᱞ ᱵᱟᱞᱟ, ᱩᱱᱠᱩ ᱫᱚᱠᱚ ᱦᱟᱛ ᱟᱠᱟᱱᱟ᱾ ᱟᱨ ᱜᱤᱫᱽᱨᱟᱹ ᱠᱚᱦᱚᱸ ᱡᱚᱛᱚ ᱛᱟᱨᱟᱞ ᱵᱟᱥᱟᱞ ᱜᱮ ᱢᱮᱱᱟᱜ ᱠᱚ ᱛᱟᱞᱮᱭᱟ᱾ ᱦᱮᱸ, ᱡᱩᱫᱤ ᱩᱱᱤ ᱜᱤᱫᱽᱨᱟᱹ ᱡᱩᱫᱤ ᱱᱚᱥᱴᱚ ᱠᱚ ᱛᱟᱞᱮᱭᱟ, ᱛᱟᱦᱞᱮ ᱚᱠᱚᱭ ᱜᱤᱫᱽᱨᱟᱹ ᱮᱢᱟ ᱞᱮ ᱠᱚᱣᱟ? ᱯᱩᱞᱤᱥ ᱵᱟᱞᱟ ᱫᱚ ᱟᱞᱮ ᱠᱚ ᱫᱷᱚᱢᱠᱟᱱᱤᱭᱮᱫ ᱞᱮᱭᱟ ᱡᱮ ᱜᱟᱹᱰᱤ ᱟᱞᱮ ᱡᱟᱦᱟᱸ ᱞᱮᱠᱟ ᱞᱮ ᱤᱫᱤᱭᱟ, ᱯᱷᱳᱨᱥ ᱢᱟᱜᱟᱣ ᱠᱟᱛᱮ ᱞᱮ ᱤᱫᱤ ᱠᱚᱣᱟ, ᱟᱯᱮ ᱫᱚ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ᱾ ᱟᱨ ᱠᱟᱹᱡ ᱛᱟᱞᱟᱝ ᱠᱷᱟᱱ ᱜᱮ ᱡᱤᱣᱤ ᱵᱟᱧᱪᱟᱣᱮᱱᱟ, ᱡᱟᱦᱟᱸ ᱫᱚ ᱥᱮᱬᱟ ᱦᱚᱲᱟᱜ ᱟᱨ ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱡᱤᱣᱤ ᱵᱟᱧᱪᱟᱣᱮᱱᱟ᱾ ᱜᱷᱚᱴᱚᱱ ᱱᱚᱣᱟ ᱫᱚ, ᱦᱚᱞᱟᱱᱚᱜ ᱢᱤᱫ ᱴᱨᱟᱠᱴᱚᱨ ᱢᱩᱨᱩᱢᱮ ᱥᱟᱜᱟᱲᱮᱫ ᱛᱟᱦᱮᱱᱟ ᱟᱨ ᱩᱱ ᱥᱚᱢᱚᱭ ᱜᱮ ᱮᱰᱤᱥᱚᱱᱟᱞ ᱛᱚᱦᱥᱤᱞᱫᱟᱨ ᱴᱷᱮᱱ ᱠᱷᱚᱱᱮ ᱥᱟᱵ ᱦᱚᱪᱚ ᱞᱮᱱᱟ᱾ ᱟᱨ ᱢᱮᱱᱠᱷᱟᱱ ᱩᱱᱤ ᱯᱚᱪᱚᱡᱚᱜ ᱞᱟᱹᱜᱤᱫ ᱟᱹᱰᱤ ᱜᱟᱱᱮ ᱠᱩᱨᱩᱢᱩᱴᱩ ᱞᱮᱜᱼᱟ, ᱢᱮᱱᱠᱷᱟᱱ ᱮᱰᱤᱥᱚᱱᱟᱞ ᱛᱚᱦᱥᱤᱞᱫᱟᱨ ᱪᱚᱠᱢᱟ ᱟᱹᱪᱩᱨ ᱠᱟᱛᱮᱫ ᱢᱤᱫᱴᱤᱡ ᱴᱚᱞᱟᱭ ᱵᱚᱞᱚᱭᱮᱱᱟ ᱯᱩᱨᱟᱹ ᱠᱷᱩᱵ ᱥᱯᱤᱰ ᱟᱛᱮᱫ ᱵᱚᱱᱠᱟᱴᱷᱤ ᱨᱮᱱᱟᱜ ᱡᱚᱲᱯᱟᱲᱟ ᱟᱹᱛᱩ ᱛᱮ᱾ ᱟᱨ ᱱᱚᱣᱟ ᱦᱚᱨ ᱛᱮ ᱛᱤᱥ ᱦᱚᱸ ᱴᱨᱟᱠᱴᱟᱨ ᱫᱚ ᱵᱟᱭ ᱵᱚᱞᱚᱱᱟ, ᱢᱮᱱᱠᱷᱟᱱ ᱦᱩᱯᱴᱮ ᱜᱮ ᱴᱨᱟᱠᱴᱚᱨ ᱱᱩᱱᱟᱹᱜ ᱥᱯᱤᱰ ᱛᱮ ᱤᱫᱤ ᱠᱮᱜᱼᱟ, ᱱᱩᱱᱟᱹᱜ ᱥᱯᱤᱰ ᱛᱮ ᱤᱫᱤ ᱠᱮᱜᱼᱟ, ᱡᱟᱦᱟᱸ ᱞᱮᱠᱟ ᱚᱸᱰᱮᱱᱟᱜ ᱠᱚᱞ ᱛᱟᱦᱮᱸ ᱞᱮᱱᱟ ᱚᱱᱟ ᱠᱚᱭ ᱨᱟᱹᱯᱩᱫ ᱠᱮᱜᱼᱟ, ᱥᱟᱶᱛᱮ ᱡᱟᱦᱟᱸ ᱛᱤᱱᱟᱹᱜ ᱚᱱᱟ ᱦᱚᱨ ᱫᱷᱟᱨᱮ ᱥᱟᱭᱠᱮᱞ ᱠᱚ ᱛᱟᱦᱮᱸ ᱞᱮᱱᱟ ᱚᱱᱟ ᱠᱚᱭ ᱯᱩᱨᱟᱹᱭ ᱛᱮᱧ ᱪᱟᱯᱲᱟ ᱤᱫᱤ ᱦᱚᱴᱚ ᱠᱮᱜᱼᱟ᱾ ᱟᱨ ᱥᱟᱶᱛᱮ ᱚᱱᱟ ᱮᱨᱤᱭᱟ ᱨᱮ ᱡᱟᱦᱟᱸ ᱛᱤᱱᱟᱹᱜ ᱦᱚᱲ ᱠᱚ ᱛᱟᱦᱮᱸ ᱞᱮᱱ ᱛᱟᱦᱮᱸᱫ, ᱢᱮᱱᱠᱷᱟᱱ ᱩᱱᱠᱩ ᱚᱱᱟ ᱡᱷᱟᱹᱱᱴᱤ ᱠᱚᱨᱮ ᱠᱚ ᱡᱟᱯᱟᱜ ᱮᱱᱟ᱾ ᱱᱚᱣᱟ ᱜᱷᱚᱴᱚᱱ ᱫᱚ ᱜᱷᱚᱴᱟᱣ ᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱮᱱᱟᱜ ᱡᱚᱲᱯᱟᱲᱟ ᱵᱚᱱᱠᱟᱴᱷᱤ ᱟᱹᱛᱩ ᱨᱮ᱾ ᱢᱮᱱᱠᱷᱟᱱ ᱱᱚᱣᱟ ᱠᱚ ᱤᱫᱤ ᱠᱟᱛᱮ ᱟᱹᱰᱤ ᱢᱟᱨᱟᱝ ᱟᱹᱲᱡᱷᱟᱹᱣ ᱥᱨᱤᱥᱴᱤ ᱠᱟᱱᱟ, ᱡᱟᱦᱟᱸ ᱠᱤ ᱯᱷᱚᱲᱚ ᱨᱮ ᱡᱩᱫᱤ ᱦᱚᱲ ᱛᱟᱱᱟᱜ ᱵᱟᱠᱷᱟᱱ ᱜᱤᱫᱽᱨᱟᱹ ᱛᱟᱱᱟᱜ ᱜᱚᱡ ᱞᱮᱠᱷᱟᱱ ᱫᱚ ᱪᱮᱫ ᱦᱟᱞᱟᱛ ᱦᱩᱭ ᱠᱚᱜᱼᱟ, ᱱᱚᱝᱠᱟᱱᱟᱜ ᱦᱚᱸ ᱱᱚᱰᱮ ᱢᱤᱫᱴᱤᱡ ᱠᱩᱠᱞᱤ ᱦᱤᱡᱩᱜ ᱠᱟᱱᱟ᱾ ᱚᱱᱟ ᱠᱚ ᱤᱫᱤ ᱠᱟᱛᱮ ᱜᱮ ᱡᱟᱦᱟᱸ ᱞᱮᱠᱟ ᱮᱰᱤᱥᱚᱱᱟᱞ ᱛᱚᱦᱥᱤᱞᱫᱟᱨ ᱩᱱᱤ ᱦᱚᱲ, ᱚᱠᱚᱭ ᱴᱨᱟᱠᱴᱚᱨ ᱰᱨᱟᱭᱵᱷᱟᱨ, ᱩᱱᱤ ᱵᱟᱧᱪᱟᱣ ᱠᱮᱫᱮᱭᱟ, ᱢᱮᱱᱠᱷᱟᱱ ᱤᱱᱟᱹ ᱛᱟᱭᱚᱢ ᱫᱚ ᱯᱩᱞᱤᱥ ᱯᱨᱚᱥᱟᱥᱚᱱᱤᱠ ᱠᱚ ᱦᱮᱡ ᱮᱱᱟ᱾ ᱢᱮᱱᱠᱷᱟᱱ ᱥᱮᱛᱟᱜ 11 ᱴᱟᱲᱟᱝ ᱠᱷᱚᱱᱟᱜ ᱟᱹᱭᱩᱵ 4 ᱴᱟᱲᱟᱝ ᱫᱷᱟᱹᱵᱤᱡ ᱯᱩᱞᱤᱥ ᱯᱨᱚᱥᱟᱥᱚᱱᱤᱠ ᱱᱚᱣᱟ ᱨᱮᱱᱟᱜ ᱪᱮᱫ ᱦᱚᱸ ᱥᱚᱢᱟᱫᱷᱟᱱ ᱵᱟᱭ ᱩᱰᱩᱠ ᱫᱟᱲᱮ ᱠᱟᱣᱟ᱾ ᱩᱱᱠᱩ ᱦᱚᱲᱟᱜ ᱠᱟᱛᱷᱟ ᱠᱷᱚᱱᱟᱜ ᱱᱚᱣᱟ ᱵᱟᱲᱟᱭᱚᱜ ᱠᱟᱱ ᱛᱟᱦᱮᱸᱫ, ᱡᱟᱦᱟᱸ ᱞᱮᱠᱟ ᱥᱯᱤᱰ ᱛᱮ ᱪᱟᱞᱟᱜ ᱠᱟᱱ ᱛᱟᱦᱮᱸᱫ, ᱢᱟᱱᱮ ᱨᱮᱞ ᱜᱟᱹᱰᱤ ᱫᱚ ᱩᱱᱟᱹᱜ ᱥᱯᱤᱰ ᱛᱮ ᱵᱟᱭ ᱫᱟᱹᱲᱟ, ᱢᱮᱱᱠᱷᱟᱱ ᱴᱨᱟᱠ ᱫᱚ ᱩᱱᱟᱹᱜ ᱥᱯᱤᱰ ᱛᱮ ᱚᱱᱟ ᱠᱩᱞᱦᱤ ᱛᱮ ᱪᱟᱞᱟᱣᱮᱱᱟ ᱟᱨ ᱟᱠᱚᱣᱟᱜ ᱢᱤᱫ ᱯᱷᱩᱴᱵᱚᱞ ᱢᱟᱴᱷ ᱢᱮᱱᱟᱜᱼᱟ, ᱚᱸᱰᱮ ᱯᱩᱨᱟᱹ ᱵᱟᱨ ᱨᱟᱣᱩᱱᱰ ᱟᱹᱪᱩᱨ ᱠᱮᱜᱼᱟ, ᱟᱨᱦᱚᱸ ᱚᱱᱟ ᱨᱳᱰ ᱛᱮᱜᱮ ᱟᱨᱦᱚᱸ ᱨᱩᱣᱟᱹᱲ ᱠᱟᱱ ᱛᱟᱦᱮᱸᱫ᱾ ᱟᱨ ᱚᱸᱰᱮ ᱜᱮ ᱩᱱᱤ ᱰᱨᱟᱭᱵᱷᱟᱨ ᱫᱚᱠᱚ ᱥᱟᱵ ᱫᱚᱦᱚ ᱞᱮᱫᱟ ᱟᱨ ᱠᱚ ᱟᱴᱚᱠ ᱞᱮᱫᱮᱭᱟ᱾ ᱢᱮᱱᱠᱷᱟᱱ ᱫᱟᱞ ᱞᱟᱹᱜᱤᱫ ᱠᱚ ᱠᱩᱨᱩᱢᱩᱴᱩ ᱞᱮᱫ ᱛᱟᱦᱮᱸᱫ, ᱢᱮᱱᱠᱷᱟᱱ ᱵᱟᱠᱚ ᱫᱟᱞ ᱞᱮᱫ ᱛᱟᱦᱮᱸᱫ, ᱮᱰᱤᱥᱚᱱᱟᱞ ᱛᱚᱦᱥᱤᱞᱫᱟᱨ ᱴᱷᱮᱱ ᱠᱷᱚᱱᱮ ᱵᱟᱧᱪᱟᱣ ᱮᱱᱟ᱾ ᱚᱱᱟ ᱤᱫᱤ ᱠᱟᱛᱮ ᱚᱱᱟ ᱴᱚᱞᱟ ᱨᱮ ᱱᱩᱱᱟᱹᱜ ᱢᱟᱨᱟᱝ ᱟᱹᱲᱡᱷᱟᱹᱣ ᱥᱨᱤᱥᱴᱤ ᱠᱟᱱᱟ, ᱡᱩᱫᱤ ᱦᱚᱲ ᱠᱚᱣᱟᱜ ᱡᱤᱣᱤ ᱪᱟᱞᱟᱣ ᱠᱚᱜᱼᱟ, ᱢᱮᱱᱠᱷᱟᱱ ᱪᱮᱫ ᱦᱟᱞᱟᱛ ᱦᱩᱭ ᱠᱚᱜᱼᱟ? ᱛᱚ ᱚᱱᱟ ᱠᱷᱟᱹᱛᱤᱨ ᱚᱱᱟ ᱟᱹᱛᱩ ᱨᱮᱱ ᱦᱚᱲ ᱠᱚ ᱞᱟᱹᱭᱮᱫᱼᱟ, ᱟᱠᱚᱣᱟᱜ ᱰᱤᱢᱟᱱᱰ ᱢᱮᱱᱟᱜ ᱛᱟᱠᱚᱣᱟ, ᱟᱢ ᱱᱩᱱᱟᱹᱜ ᱥᱯᱤᱰ ᱛᱮᱢ ᱟᱹᱜᱩ ᱟᱠᱟᱫᱼᱟ, ᱟᱢ 1 ᱞᱟᱠᱷ ᱴᱟᱠᱟ ᱱᱚᱰᱮ ᱮᱢᱚᱜ ᱢᱮ, ᱡᱩᱫᱤ ᱟᱞᱮ ᱠᱚᱣᱟᱜ ᱡᱤᱣᱤ ᱪᱟᱞᱟᱣ ᱠᱚᱜᱼᱟ, ᱵᱟᱝ ᱪᱮᱫ ᱦᱟᱞᱟᱛ ᱨᱮ ᱦᱩᱭ ᱠᱚᱜᱼᱟ᱾ ᱢᱮᱱᱠᱷᱟᱱ ᱯᱩᱞᱤᱥ ᱯᱨᱚᱥᱟᱥᱚᱱᱤᱠ ᱚᱱᱟ ᱨᱮᱱᱟᱜ ᱪᱮᱫ ᱦᱚᱸ ᱢᱤᱫᱴᱤᱡ ᱥᱚᱢᱟᱫᱷᱟᱱ ᱵᱟᱭ ᱩᱰᱩᱠ ᱞᱮᱫ ᱛᱟᱦᱮᱸᱫ, ᱡᱟᱦᱟᱸ ᱠᱤ ᱯᱷᱚᱞᱚ ᱨᱮ ᱴᱨᱟᱠᱴᱚᱨ ᱦᱚᱸ ᱤᱱᱠᱟᱹ ᱜᱮ ᱵᱟᱹᱜᱤ ᱦᱚᱴᱚᱣᱟᱜ ᱛᱟᱦᱮᱸᱫ᱾ ᱫᱮᱞᱟ ᱛᱚᱵᱮ ᱦᱚᱲ ᱠᱚᱣᱟᱜ ᱢᱚᱪᱟ ᱠᱷᱚᱱᱟᱜ ᱵᱚᱱ ᱟᱸᱡᱚᱢ ᱞᱮᱠᱟ ᱟᱠᱚᱣᱟᱜ ᱥᱟᱹᱨᱤᱭᱟᱜ ᱪᱮᱫ ᱠᱟᱛᱷᱟ ᱠᱚ᱾ ᱧᱩᱛᱩᱢ ᱛᱤᱧ ᱫᱚ ᱥᱤᱛᱟ ᱢᱩᱨᱢᱩ᱾ ᱪᱮᱫ ᱪᱤᱠᱟᱹ ᱞᱮᱱᱟ? ᱟᱹᱰᱤ ᱜᱟᱱ ᱞᱮ ᱡᱟᱨᱣᱟ ᱟᱠᱟᱱᱟ ᱵᱟᱹᱵᱩ᱾ ᱢᱩᱨᱩᱢ ᱜᱟᱹᱰᱤ ᱱᱚᱣᱟ ᱴᱨᱟᱠᱴᱚᱨ ᱠᱚᱫᱚ ᱛᱤᱥ ᱠᱷᱚᱱ ᱪᱚᱠᱚ ᱥᱟᱜᱟᱲ, ᱟᱞᱮ ᱢᱟ ᱵᱟᱞᱮ ᱵᱟᱲᱟᱭ ᱠᱟᱱ ᱜᱮᱭᱟ᱾ ᱛᱚᱦᱥᱤᱞᱫᱟᱨ ᱜᱟᱹᱰᱤ ᱫᱚ ᱱᱚᱣᱟ ᱴᱨᱟᱠᱴᱚᱨ ᱨᱮ ᱞᱟᱜᱟ ᱟᱠᱟᱫᱮᱭᱟ᱾ ᱞᱮᱠᱤᱱ ᱚᱱᱟ ᱢᱮᱱ ᱨᱳᱰ ᱛᱮᱜᱮ ᱪᱟᱞᱟᱜ ᱠᱟᱱ ᱛᱟᱦᱮᱸᱫ ᱪᱟᱞᱟᱣ ᱫᱚ᱾ ᱟᱞᱮ ᱞᱮ ᱪᱮᱫ ᱞᱮ ᱞᱟᱹᱭᱟ, ᱢᱮᱱ ᱨᱳᱰ ᱛᱮᱜᱮ ᱪᱟᱞᱟᱜ ᱠᱟᱱᱟ, ᱟᱞᱮ ᱢᱟ ᱱᱟᱛᱮ ᱨᱮᱜᱮ ᱯᱮᱲᱟ ᱵᱚᱱᱫᱷᱩ ᱚᱲᱟᱜ ᱨᱮ ᱵᱷᱟᱸᱰᱟᱱᱚᱜ ᱠᱟᱱᱟ ᱠᱚ ᱟᱞᱮ ᱚᱲᱟᱜ ᱦᱚᱲ᱾ ᱦᱮᱸ? ᱜᱟᱹᱰᱤ ᱫᱚ ᱵᱚᱞᱚ ᱫᱚ ᱵᱚᱞᱚᱱᱟ, ᱡᱟᱦᱟᱱᱟᱜ ᱫᱚᱨᱠᱟᱨ ᱢᱮ ᱜᱮ ᱠᱟᱛᱮ ᱜᱮ ᱵᱚᱞᱚᱱᱟ᱾ ᱮᱢᱟᱨᱡᱮᱱᱥᱤ ᱫᱚᱨᱠᱟᱨ ᱵᱚᱞᱚᱱᱟ, ᱩᱱᱟᱹᱜ ᱥᱯᱤᱰ ᱦᱚᱸ ᱵᱟᱝ ᱦᱤᱡᱩᱜᱼᱟ ᱜᱟᱹᱰᱤ, ᱥᱞᱳ ᱧᱚᱜ ᱛᱮᱜᱮ ᱦᱤᱡᱩᱜᱼᱟ᱾ ᱫᱟᱜ ᱦᱩᱲᱤ ᱠᱟᱱᱟ ᱥᱮ, ᱠᱩᱞᱦᱤ ᱠᱟᱱᱟ ᱱᱤᱭᱟᱹ᱾ ᱵᱟᱝᱠᱷᱟᱱ ᱫᱚ ᱜᱟᱹᱰᱤ ᱠᱚᱫᱚ ᱚᱱᱠᱟ ᱫᱚ ᱵᱟᱝ ᱦᱤᱡᱩᱜᱼᱟ, ᱦᱤᱡᱩᱜᱼᱟ ᱡᱮ ᱥᱞᱳ᱾ ᱪᱮᱫ ᱠᱚ ᱠᱷᱮᱛᱤᱭᱮᱱ ᱛᱟᱞᱮᱭᱟ, ᱵᱟᱨᱭᱟ ᱵᱟᱭᱤᱠ, ᱵᱟᱨᱭᱟ ᱥᱟᱭᱠᱮᱞ, ᱟᱨᱦᱚᱸ ᱴᱤᱭᱩᱵᱮᱞ ᱠᱚ, ᱴᱤᱭᱩᱵᱮᱞ ᱚᱱᱟ ᱫᱷᱟᱨᱮ ᱠᱚ, ᱚᱱᱟ ᱤᱭᱟᱹ ᱠᱚᱠᱚ ᱨᱟᱹᱯᱩᱫ ᱟᱠᱟᱫ ᱛᱟᱞᱮᱭᱟ᱾ ᱦᱳᱭ, ᱚᱱᱟ ᱠᱚᱠᱚ ᱨᱟᱹᱯᱩᱫ ᱟᱠᱟᱫᱼᱟ᱾ ᱟᱞᱮ ᱪᱮᱫ ᱞᱮ ᱪᱟᱦᱟᱭᱮᱜᱼᱟ? ᱟᱞᱮ ᱞᱚᱠᱷᱮ ᱴᱟᱠᱟ ᱞᱮ ᱦᱟᱛᱟᱣᱟ, ᱵᱟᱝᱠᱷᱟᱱ ᱫᱚ ᱜᱟᱹᱰᱤ ᱵᱟᱞᱮ ᱟᱲᱟᱜᱟ᱾ ᱟᱨ ᱩᱱᱠᱩ ᱯᱩᱞᱤᱥ ᱵᱟᱞᱟ ᱟᱨ ᱛᱚᱦᱥᱤᱞ ᱵᱟᱞᱟ, ᱩᱱᱠᱩ ᱫᱚᱠᱚ ᱦᱟᱛ ᱟᱠᱟᱱᱟ ᱱᱤᱭᱟᱹ, ᱛᱚᱦᱥᱤᱞ ᱵᱟᱞᱟ ᱯᱩᱭᱥᱟᱹ ᱠᱚ ᱛᱩᱫ ᱟᱠᱚᱣᱟ᱾ ᱰᱷᱤᱞᱟᱹ ᱠᱚ ᱟᱲᱟᱜ ᱟᱠᱟᱫ ᱠᱚᱣᱟ, ᱰᱷᱤᱞᱟᱹ ᱠᱚ ᱟᱲᱟᱜ ᱟᱠᱟᱫ ᱠᱚᱣᱟ ᱯᱩᱞᱤᱥ ᱵᱟᱞᱟ ᱠᱚ᱾ ᱟᱞᱮ ᱞᱮ ᱤᱫᱤ ᱦᱚᱪᱚᱱᱚᱜ ᱠᱚ, ᱪᱟᱞᱟᱣ ᱦᱚᱪᱚᱱᱚᱜ ᱠᱚ᱾ ᱯᱷᱳᱨᱥ ᱠᱚ ᱦᱤᱡᱩᱜ ᱨᱮᱦᱚᱸ ᱟᱞᱮ ᱞᱮ ᱞᱟᱹᱭᱟ, ᱱᱚᱣᱟ ᱜᱟᱹᱰᱤ ᱞᱮ ᱥᱮᱸᱜᱮᱞᱟ᱾ ᱛᱮᱦᱮᱧ ᱤᱧ ᱜᱤᱫᱽᱨᱟᱹ ᱯᱤᱫᱽᱨᱟᱹ ᱪᱮᱛᱟᱱ ᱨᱮ ᱱᱚᱝᱠᱟ ᱵᱤᱯᱚᱫ ᱦᱤᱡᱩᱜ ᱠᱟᱱᱟ᱾ ᱛᱮᱦᱮᱧ ᱤᱧᱤᱡ ᱜᱤᱫᱽᱨᱟᱹ ᱪᱮᱛᱟᱱ ᱨᱮ, ᱤᱧᱤᱡ ᱜᱤᱫᱽᱨᱟᱹ ᱜᱮ ᱰᱷᱮᱠᱚᱡ ᱨᱮ ᱛᱩᱯᱩᱱ ᱠᱟᱱ ᱛᱟᱦᱮᱸᱫ, ᱠᱟᱹᱡ ᱛᱟᱞᱟᱝ ᱡᱩᱫᱤ ᱵᱟᱭ ᱛᱟᱦᱮᱸ ᱞᱮᱱᱠᱷᱟᱱ ᱩᱱᱤ 5-6 ᱵᱚᱨᱥᱚ ᱜᱤᱫᱽᱨᱟᱹ ᱫᱚ ᱛᱤᱱ ᱞᱚᱜᱚᱱ ᱮ ᱫᱟᱹᱲ ᱥᱟᱦᱟ ᱫᱟᱲᱮᱭᱟᱜᱼᱟ? ᱩᱱᱤ ᱜᱟᱹᱰᱤ ᱧᱮᱞ ᱞᱮᱠᱷᱟᱱ ᱜᱟᱹᱰᱤ ᱢᱟᱲᱟᱝ ᱜᱮ ᱫᱟᱹᱲᱟᱭ ᱥᱮ᱾ ᱦᱮᱸ? ᱟᱨ ᱮᱸᱜᱟᱛ ᱢᱟᱭ ᱛᱩᱯᱩᱱ ᱠᱟᱱᱟ, ᱜᱤᱫᱽᱨᱟᱹ ᱢᱟ ᱠᱩᱞᱦᱤ ᱨᱮᱜᱮ, ᱠᱩᱞᱦᱤ ᱨᱮᱜᱮ ᱛᱟᱞᱮ ᱰᱷᱮᱠᱚᱡ᱾ ᱟᱫᱚ ᱚᱠᱟ ᱥᱮᱱᱚᱜᱚᱜ ᱟᱞᱮ? ᱱᱚᱣᱟ ᱫᱚ ᱵᱚᱱᱠᱟᱴᱤ ᱥᱟᱢᱤᱞ ᱡᱳᱴᱯᱟᱲᱟ ᱟᱹᱛᱩ ᱠᱟᱱᱟ᱾ ᱟᱨ ᱛᱮᱦᱮᱧᱟᱜ ᱜᱷᱚᱴᱚᱱᱟ ᱫᱚ ᱦᱩᱭᱩᱜ ᱠᱟᱱᱟ, ᱱᱚᱣᱟ ᱴᱨᱟᱠᱴᱚᱨ ᱨᱮᱫᱚ ᱢᱩᱨᱩᱢ ᱠᱚ ᱥᱟᱜᱟᱲᱮᱫ ᱛᱟᱦᱮᱸᱫ, ᱛᱚ ᱦᱟᱱᱛᱮ ᱨᱮ ᱦᱟᱸᱜ ᱠᱚ ᱧᱮᱞ ᱟᱠᱟᱫ ᱠᱚᱛᱮ ᱛᱚᱦᱥᱤᱞ ᱵᱟᱞᱟ ᱫᱚ ᱦᱟᱸᱜ ᱠᱚ ᱠᱩᱫᱟᱹᱣ ᱟᱠᱟᱫ ᱠᱚᱣᱟ, ᱱᱚᱣᱟ ᱴᱨᱟᱠᱴᱚᱨ ᱦᱟᱸᱜ ᱠᱚ ᱠᱩᱫᱟᱹᱣ ᱟᱠᱟᱫᱼᱟ᱾ ᱟᱞᱮ ᱢᱟ ᱫᱤᱱ ᱜᱮᱞᱮ ᱵᱟᱲᱟᱭᱟ ᱦᱟᱱᱟ ᱢᱮᱱ ᱨᱳᱰ ᱛᱮᱜᱮ ᱜᱟᱹᱰᱤ ᱢᱟ ᱪᱟᱞᱟᱜᱼᱟ, ᱱᱚᱣᱟ ᱨᱳᱰ ᱟᱞᱮ ᱜᱟ ᱜᱚᱦᱚᱲᱤ ᱢᱟ ᱵᱟᱝ ᱦᱤᱡᱩᱜᱼᱟ᱾ ᱦᱮᱸ? ᱟᱞᱮ ᱢᱟ ᱜᱟᱣᱞᱤ ᱦᱚᱲ ᱠᱟᱱᱟᱞᱮ, ᱵᱟᱝ ᱦᱤᱡᱩᱜᱼᱟ ᱱᱚᱣᱟ ᱜᱟᱹᱰᱤ ᱢᱟ᱾ ᱟᱪᱪᱷᱟ, ᱱᱚᱰᱮ ᱞᱮ ᱵᱷᱟᱸᱰᱟᱱᱚᱜ ᱠᱟᱱᱟ, ᱯᱮᱲᱟ ᱵᱚᱱᱫᱷᱩ ᱠᱚᱦᱚᱸ ᱢᱮᱱᱟᱜ ᱠᱚ ᱛᱟᱞᱮ ᱜᱮᱭᱟ, ᱟᱞᱮ ᱦᱚᱸ ᱡᱚᱛᱚ ᱜᱮ ᱦᱮᱸᱜᱟᱨ ᱨᱮᱜᱮ ᱢᱮᱱᱟᱜ ᱟᱠᱟᱫ ᱞᱮᱜᱮᱭᱟ, ᱟᱨ ᱜᱤᱫᱽᱨᱟᱹ ᱠᱚᱦᱚᱸ ᱡᱚᱛᱚ ᱛᱟᱨᱟᱞ ᱵᱟᱥᱟᱞ ᱜᱮ ᱢᱮᱱᱟᱜ ᱠᱚ ᱛᱟᱞᱮᱭᱟ᱾ ᱠᱩᱞᱦᱤ ᱠᱚᱨᱮ, ᱥᱚᱲᱚᱠ ᱠᱚᱨᱮ, ᱠᱩᱞᱦᱤ ᱠᱚᱨᱮ ᱮᱱᱛᱮ ᱠᱷᱮᱲ ᱵᱟᱲᱟᱭᱮᱫᱼᱟ ᱠᱚ᱾ ᱟᱞᱮ ᱨᱮᱱ ᱜᱤᱫᱽᱨᱟᱹ ᱫᱚ ᱫᱤᱱ ᱜᱮᱠᱚ ᱠᱷᱮᱲᱮᱭᱟ᱾ ᱟᱪᱪᱷᱟ, ᱰᱷᱮᱠᱚᱡ ᱠᱚᱨᱮ ᱠᱚ ᱛᱩᱯᱩᱱ ᱠᱟᱱᱟ, ᱰᱷᱮᱠᱚᱡ ᱦᱚᱸ ᱛᱟᱞᱮ ᱠᱩᱞᱦᱤ ᱨᱮᱜᱮ, ᱚᱸᱰᱮ ᱠᱚᱠᱚ ᱛᱩᱯᱩᱱ ᱠᱟᱱᱟ᱾ ᱱᱚᱣᱟ ᱜᱟᱹᱰᱤ ᱱᱚᱝᱠᱟ ᱥᱯᱤᱰ ᱛᱮ ᱦᱮᱡ ᱟᱠᱟᱱᱟ ᱡᱮ ᱢᱟᱱᱮ ᱨᱤᱯᱤᱴ ᱠᱟᱛᱮ ᱵᱟᱞᱮ ᱠᱚᱭᱚᱜ ᱫᱟᱲᱮᱭᱟᱜ ᱠᱟᱱᱟ, ᱩᱱᱟᱹᱜ ᱥᱯᱤᱰ ᱛᱮ ᱦᱮᱡ ᱟᱠᱟᱱᱟ᱾ ᱡᱩᱫᱤ ᱚᱱᱠᱟ ᱦᱮᱡ ᱮᱱᱟ, ᱛᱟᱦᱞᱮ ᱮᱸᱜᱟᱛ ᱠᱚ ᱟᱞᱮ ᱫᱟᱹᱲ ᱡᱟᱣᱨᱟ ᱠᱟᱛᱮ ᱜᱤᱫᱽᱨᱟᱹ ᱠᱚᱞᱮ ᱥᱟᱦᱟ ᱠᱚᱣᱟ ᱥᱮ ᱵᱟᱝ? ᱥᱟᱦᱟ ᱟᱠᱟᱫ ᱠᱚᱣᱟᱞᱮ, ᱡᱷᱟᱹᱱᱴᱤ ᱢᱟᱹᱱᱴᱤ ᱠᱚᱨᱮ ᱞᱮ ᱡᱟᱞᱟᱫ ᱟᱠᱟᱱᱟ ᱟᱨ ᱪᱷᱟᱴᱠᱟ ᱠᱚᱨᱮ ᱞᱮ, ᱢᱟᱱᱮ ᱞᱮ ᱵᱚᱞᱚ ᱪᱟᱵᱟ ᱟᱠᱟᱱᱟ᱾ ᱡᱩᱫᱤ ᱞᱮ ᱵᱚᱞᱚ ᱪᱟᱵᱟᱭᱮᱱᱟ, ᱥᱤᱫᱷᱟᱹ ᱦᱮᱡ ᱮᱱᱟ ᱱᱚᱰᱮ ᱢᱟᱲᱟᱝ ᱨᱮ ᱵᱟᱨᱭᱟ ᱵᱟᱭᱤᱠ ᱛᱟᱦᱮᱸ ᱠᱟᱱᱟ, ᱚᱱᱟ ᱦᱚᱸ ᱞᱟᱹᱣᱴᱟᱹ ᱟᱠᱟᱫ, ᱟᱨ ᱥᱟᱭᱠᱮᱞ ᱵᱟᱨᱭᱟ ᱛᱟᱦᱮᱸ ᱠᱟᱱᱟ, ᱚᱱᱟ ᱦᱚᱸ ᱯᱩᱨᱟᱹ ᱪᱚᱯᱚᱲᱮ ᱪᱟᱵᱟ ᱤᱫᱤ ᱟᱠᱟᱫ, ᱢᱟᱱᱮ ᱪᱟᱯᱟ ᱤᱫᱤ ᱟᱠᱟᱫ᱾ ᱪᱟᱯᱟ ᱤᱫᱤ ᱟᱠᱟᱫ, ᱡᱩᱫᱤ ᱥᱤᱫᱷᱟᱹ ᱩᱱᱤ ᱫᱚ ᱰᱟᱹᱦᱤ ᱥᱮᱫ ᱠᱚ ᱞᱟᱜᱟ ᱤᱫᱤ ᱟᱠᱟᱫᱮᱭᱟ᱾ ᱰᱟᱹᱦᱤ ᱨᱮ ᱦᱟᱸᱜ ᱥᱟᱵ ᱟᱹᱜᱩ ᱠᱟᱛᱮ ᱱᱚᱰᱮ ᱫᱚ ᱦᱟᱸᱜ ᱠᱚ ᱛᱤᱸᱜᱩ ᱟᱠᱟᱫᱮᱭᱟ᱾ ᱟᱫᱚ ᱛᱚᱦᱥᱤᱞ ᱵᱟᱞᱟ ᱠᱚᱠᱚ ᱥᱤᱧ ᱮᱥᱮᱫ ᱟᱠᱟᱫᱮᱭᱟ ᱩᱱᱤ ᱜᱟᱹᱰᱤ, ᱚᱱᱟ ᱜᱟᱹᱰᱤ ᱵᱷᱤᱛᱤᱨ ᱨᱮ᱾ ᱦᱮᱸ? ᱟᱫᱚ ᱱᱚᱝᱠᱟ ᱯᱚᱨᱤᱥᱛᱷᱤᱛᱤ ᱦᱩᱭ ᱟᱠᱟᱱ ᱛᱟᱞᱮᱭᱟ, ᱟᱞᱮ ᱫᱚ ᱪᱮᱫ ᱞᱮ ᱵᱟᱹᱜᱤᱭᱟ? ᱦᱮᱸ? ᱱᱩᱠᱩ ᱛᱚᱦᱥᱤᱞ ᱠᱚ, ᱯᱩᱞᱤᱥ ᱠᱚ ᱢᱮᱥᱟ ᱠᱟᱛᱮ ᱜᱮ ᱱᱩᱠᱩ ᱰᱨᱟᱭᱵᱷᱟᱨ ᱠᱚᱫᱚ ᱚᱱᱠᱟ ᱰᱷᱤᱞᱟᱹ ᱠᱚ ᱧᱟᱢᱮᱜᱼᱟ᱾ ᱦᱳᱭ᱾ ᱦᱮᱸ? ᱟᱞᱮ ᱫᱚ ᱚᱱᱟ ᱞᱮ ᱠᱷᱚᱡᱚᱜ ᱠᱟᱱᱟ᱾ ᱟᱞᱮ ᱞᱮ ᱪᱟᱦᱟᱣᱮᱜᱼᱟ ᱱᱚᱰᱮ ᱞᱚᱠᱷᱮ ᱴᱟᱠᱟ ᱱᱤᱛᱚᱜ ᱠᱚ ᱮᱢ ᱢᱟ, ᱫᱟᱹᱭᱠᱤ ᱠᱚ ᱤᱫᱤᱭᱟ᱾ ᱜᱤᱫᱽᱨᱟᱹ ᱦᱟᱜ ᱡᱤᱵᱚᱱ ᱫᱚ ᱪᱮᱫ ᱠᱟᱹᱴᱤᱡ ᱪᱩᱞᱩᱝ ᱜᱮᱭᱟ? ᱦᱮᱸ, ᱢᱤᱫᱴᱮᱱ ᱡᱤᱵᱚᱱ ᱡᱩᱫᱤ ᱟᱞᱮ ᱞᱮ ᱮᱢ ᱠᱮᱭᱟ, ᱛᱟᱦᱞᱮ ᱪᱮᱫ ᱚᱱᱟ ᱫᱚ ᱠᱟᱹᱴᱤᱡ ᱪᱩᱞᱩᱝ ᱜᱮ ᱛᱟᱞᱮᱭᱟ? ᱦᱮᱸ, ᱡᱩᱫᱤ ᱩᱱᱤ ᱜᱤᱫᱽᱨᱟᱹ ᱡᱩᱫᱤ ᱱᱚᱥᱴᱚ ᱠᱚ ᱛᱟᱞᱮᱭᱟ, ᱛᱟᱦᱞᱮ ᱚᱠᱚᱭ ᱜᱤᱫᱽᱨᱟᱹ ᱮᱢᱟ ᱞᱮ ᱠᱚᱣᱟ? ᱚᱠᱚᱭ ᱮᱢᱟ ᱞᱮ ᱠᱚᱣᱟ? ᱢᱟ, ᱚᱠᱚᱭ ᱡᱩᱫᱤ ᱠᱚ ᱩᱰᱩᱠᱚᱜ ᱠᱟᱱᱟ, ᱢᱟ, ᱞᱟᱹᱭ ᱯᱮ᱾ ᱯᱩᱞᱤᱥ ᱵᱟᱞᱟ ᱮᱢ᱾ ᱡᱩᱫᱤ ᱮᱢᱚᱜ ᱠᱚ ᱞᱟᱹᱭᱮᱫ ᱠᱷᱟᱱ, ᱢᱟ᱾ ᱫᱮ, ᱚᱱᱟ ᱨᱟᱹᱡᱤ ᱜᱮ ᱢᱮᱱᱟᱜ ᱞᱮᱭᱟ ᱟᱞᱮ ᱫᱚ᱾ ᱟᱞᱮ ᱫᱚ ᱚᱠᱟ ᱞᱮᱠᱟᱱ ᱜᱤᱫᱽᱨᱟᱹ ᱛᱟᱞᱮ, ᱚᱱᱠᱟᱱ ᱜᱤᱫᱽᱨᱟᱹ ᱜᱮᱞᱮ ᱦᱟᱛᱟᱣ ᱠᱚᱣᱟ᱾ ᱟᱞᱮ ᱪᱮᱫ ᱞᱮᱠᱟ ᱞᱮ ᱵᱮᱱᱟᱣ ᱠᱟᱫᱮᱭᱟ, ᱚᱱᱠᱟᱱᱤᱡ ᱜᱤᱫᱽᱨᱟᱹ ᱜᱮ ᱛᱟᱞᱮ᱾ ᱟᱫᱚ ᱵᱟᱝ ᱦᱮᱡ ᱞᱮᱱᱟ, ᱦᱮᱡ ᱠᱚᱜᱼᱟ ᱦᱩᱱᱟᱹᱝ᱾ ᱵᱷᱟᱹᱜᱤ ᱚᱸᱰᱮ ᱮᱸᱜᱟᱛ ᱮ ᱛᱟᱦᱮᱸ ᱠᱟᱱᱟ ᱢᱮᱱᱛᱮ ᱜᱟᱹᱰᱤ ᱫᱚ ᱦᱳᱭ, ᱠᱷᱟᱹᱞᱤ ᱱᱮᱜᱼᱮ ᱱᱤᱱᱟᱹᱜ ᱜᱮ ᱠᱚᱨᱚᱥ ᱮᱱᱟ, ᱱᱮᱜᱼᱮ ᱱᱤᱝᱠᱟᱹ ᱜᱮ ᱪᱟᱞᱟᱣ ᱮᱱᱟ᱾ ᱩᱱᱟᱹᱜ ᱞᱚᱜᱚᱱ ᱦᱤᱡᱩᱜᱼᱟ ᱢᱮᱱᱛᱮ ᱟᱞᱮ ᱦᱚᱸ ᱵᱟᱞᱮ ᱪᱤᱱᱛᱟᱹ ᱟᱠᱟᱫ ᱛᱟᱦᱮᱸᱫ᱾ ᱦᱮᱸ? ᱠᱟᱱᱟ ᱜᱳᱵᱤᱱᱫᱚ ᱢᱩᱨᱢᱩ, ᱟᱨ ᱱᱚᱣᱟ ᱡᱟᱭᱜᱟ ᱫᱚ ᱦᱩᱭᱩᱜ ᱠᱟᱱᱟ ᱵᱚᱱᱠᱟᱴᱤ ᱥᱟᱢᱤᱞ ᱡᱚᱴᱯᱟᱲᱟ, ᱵᱞᱚᱠ ᱦᱩᱭᱩᱜ ᱠᱟᱱᱟ ᱨᱟᱥᱜᱳᱵᱤᱱᱫᱯᱩᱨ, ᱟᱨ ᱯᱚᱧᱪᱟᱭᱮᱛ ᱦᱩᱭᱩᱜ ᱠᱟᱱᱟ ᱥᱟᱹᱨᱩᱢᱟᱲᱟ᱾ ᱛᱮᱦᱮᱧ ᱱᱚᱣᱟ ᱟᱹᱛᱩ ᱨᱮ ᱱᱚᱝᱠᱟ ᱜᱷᱚᱴᱚᱱᱟ ᱦᱩᱭ ᱠᱟᱱᱟ, ᱛᱚᱦᱥᱤᱞᱫᱟᱨ ᱢᱤᱫᱴᱤᱡ ᱴᱨᱟᱠᱴᱚᱨ ᱮ ᱠᱩᱫᱟᱹᱣ ᱞᱮᱜᱼᱟ᱾ ᱛᱚ ᱠᱩᱫᱟᱹᱣ ᱠᱟᱛᱮ ᱢᱮᱱ ᱨᱳᱰ ᱛᱮ ᱵᱟᱝ ᱪᱟᱞᱟᱣ ᱠᱟᱛᱮ ᱱᱚᱣᱟ ᱟᱹᱛᱩ ᱜᱚᱲᱤ ᱛᱮ ᱵᱚᱞᱚᱭᱮᱱᱟ᱾ ᱛᱚ ᱟᱹᱛᱩ ᱜᱚᱲᱤ ᱛᱮ ᱵᱚᱞᱚᱭᱮᱱ ᱠᱷᱟᱱ ᱟᱞᱮ ᱱᱚᱣᱟ ᱴᱚᱞᱟ ᱨᱮᱞᱮ ᱵᱷᱟᱸᱰᱟᱱᱚᱜ ᱠᱟᱱ ᱛᱟᱦᱮᱸᱫ᱾ ᱛᱚ ᱚᱱᱟ ᱵᱷᱟᱸᱰᱟᱱᱚᱜ ᱠᱟᱱᱟᱞᱮ, ᱟᱞᱮ ᱫᱚ ᱪᱷᱟᱴᱠᱟ ᱨᱮᱜᱮ ᱥᱟᱭᱠᱮᱞ ᱠᱚᱦᱚᱸ ᱞᱮ ᱫᱚᱦᱚ ᱟᱠᱟᱫ, ᱜᱤᱫᱽᱨᱟᱹ ᱯᱤᱫᱽᱨᱟᱹ ᱠᱚ ᱡᱚᱛᱚ ᱦᱟᱲᱟᱢ ᱵᱩᱲᱦᱤ ᱠᱚᱦᱚᱸ ᱞᱮ ᱛᱟᱦᱮᱸ ᱠᱟᱱᱟ᱾ ᱚᱱᱟ ᱜᱟᱹᱰᱤ ᱧᱮᱞᱛᱮ ᱟᱞᱮ ᱦᱚᱲ ᱠᱚᱫᱚ ᱡᱟᱹᱦᱩ ᱡᱟᱦᱟᱸ ᱞᱮᱠᱟ ᱞᱮ ᱫᱟᱹᱲ ᱦᱚᱪᱚ ᱵᱟᱲᱟᱭᱮᱱᱟ᱾ ᱛᱚ ᱥᱟᱭᱠᱮᱞ ᱵᱟᱨᱭᱟ ᱨᱟᱹᱯᱩᱫ ᱠᱮᱜᱼᱟ, ᱥᱮᱠᱮᱱᱰ ᱪᱚᱠᱲᱮ ᱤᱫᱤ ᱠᱮᱜᱼᱟ, ᱟᱨ ᱵᱟᱭᱤᱠ ᱫᱚ ᱡᱟᱹᱦᱩ ᱠᱟᱹᱡ ᱵᱟᱡᱟᱣ ᱠᱟᱛᱮ ᱞᱟᱹᱣᱴᱟᱹᱣ ᱵᱟᱲᱟᱭᱮᱱᱟ᱾ ᱛᱚ ᱤᱱᱟᱹ ᱛᱟᱭᱱᱚᱢ ᱚᱱᱟ ᱰᱟᱹᱦᱤ ᱥᱮᱱ ᱪᱟᱞᱟᱣᱮᱱ ᱯᱚᱨᱮ ᱯᱷᱮᱨ ᱛᱚᱦᱥᱤᱞᱫᱟᱨ ᱮ ᱠᱩᱫᱟᱹᱣ ᱟᱠᱟᱫ ᱜᱮᱭᱟ, ᱫᱚᱥᱨᱟ ᱨᱩᱣᱟᱹᱲ ᱡᱚᱦᱚᱜ ᱡᱟᱹᱦᱩ ᱠᱟᱣᱩᱱᱥᱤᱞ ᱵᱟᱞᱟ ᱞᱮ ᱥᱟᱵ ᱠᱮᱜᱼᱟ ᱞᱮ᱾ ᱛᱚ ᱥᱟᱵ ᱠᱟᱛᱮ ᱱᱚᱰᱮ ᱛᱚᱦᱥᱤᱞᱫᱟᱨ ᱦᱚᱸ ᱢᱮᱱᱟᱭ ᱜᱮᱭᱟ ᱟᱨ ᱯᱩᱞᱤᱥ ᱵᱟᱞᱟ ᱠᱚ ᱦᱮᱡ ᱟᱠᱟᱱᱟ᱾ ᱯᱩᱞᱤᱥ ᱵᱟᱞᱟ ᱫᱚ ᱟᱞᱮ ᱠᱚ ᱫᱷᱚᱢᱠᱟᱱᱤᱭᱮᱫ ᱞᱮᱭᱟ ᱡᱮ ᱜᱟᱹᱰᱤ ᱟᱞᱮ ᱡᱟᱦᱟᱸ ᱞᱮᱠᱟ ᱞᱮ ᱤᱫᱤᱭᱟ, ᱯᱷᱳᱨᱥ ᱢᱟᱜᱟᱣ ᱠᱟᱛᱮ ᱞᱮ ᱤᱫᱤ ᱠᱚᱣᱟ, ᱟᱯᱮ ᱫᱚ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ᱾ ᱛᱚ ᱡᱟᱦᱟᱸ ᱨᱮᱜᱮ ᱥᱟᱱᱛᱟᱲ ᱪᱮᱛᱟᱱ ᱨᱮᱫᱚ ᱯᱨᱚᱥᱟᱥᱚᱱᱟᱜ ᱴᱳᱴᱟᱞ ᱜᱮ ᱪᱮᱫ ᱦᱚᱸ ᱵᱟᱹᱪᱩᱜ ᱟᱱᱟ, ᱯᱨᱚᱥᱟᱥᱚᱱ ᱫᱚ ᱟᱞᱮ ᱥᱟᱱᱛᱟᱲ ᱪᱮᱛᱟᱱ ᱨᱮᱫᱚ ᱠᱷᱩᱵ ᱜᱮ ᱫᱷᱚᱢᱠᱟᱱᱤᱭᱮᱫ ᱠᱚᱣᱟ᱾ ᱟᱞᱮ ᱞᱮ ᱪᱟᱦᱟᱣᱟ ᱡᱮ ᱱᱚᱣᱟ ᱡᱮᱦᱮᱛᱩ ᱱᱚᱝᱠᱟ ᱠᱷᱮᱛᱤ ᱠᱟᱱᱟ, ᱟᱞᱮ ᱱᱚᱰᱮ ᱞᱚᱠᱷᱮ ᱴᱟᱠᱟ ᱠᱚ ᱮᱢᱟ, ᱛᱟᱨᱯᱚᱨᱮ ᱱᱚᱣᱟ ᱜᱟᱹᱰᱤ ᱠᱚᱦᱚᱸ ᱠᱚ ᱤᱫᱤᱭᱟ, ᱟᱨ ᱡᱤᱢᱛᱤ ᱱᱚᱝᱠᱟ ᱫᱩᱨᱱᱤᱛᱤ ᱡᱤᱢᱛᱤ ᱟᱞᱚ ᱦᱩᱭᱩᱜ ᱢᱟ᱾ ᱵᱟᱝ ᱦᱩᱭᱩᱜ ᱠᱟᱱᱟ, ᱡᱮᱦᱮᱛᱩ ᱟᱞᱮ ᱱᱚᱣᱟ ᱵᱮᱱᱤᱭᱚᱢ ᱛᱮ ᱦᱩᱭᱩᱜ ᱠᱟᱱᱟ, ᱡᱚᱠᱷᱚᱱ ᱟᱞᱮ ᱦᱚᱲ ᱠᱚ ᱡᱟᱦᱟᱸ ᱞᱮᱠᱟ ᱞᱮ ᱫᱟᱹᱲ ᱦᱚᱪᱚ ᱠᱟᱱᱟ, ᱡᱩᱫᱤ ᱵᱟᱭ ᱪᱟᱱᱥ ᱦᱚᱲ ᱠᱚᱞᱮ ᱵᱟᱞᱮ ᱛᱟᱦᱮᱸ ᱜᱚᱫ ᱞᱮᱱᱠᱷᱟᱱ ᱫᱚ ᱜᱚᱡ ᱜᱮᱞᱮ, ᱚᱱᱟ ᱤᱫᱤ ᱠᱟᱛᱮ ᱟᱞᱮ ᱞᱮ ᱫᱟᱹᱵᱤ ᱠᱟᱜᱼᱟ ᱡᱮ ᱱᱚᱝᱠᱟ᱾ ᱦᱳᱭ, ᱡᱩᱫᱤ ᱛᱮᱦᱮᱧ ᱞᱚᱠᱷᱮ ᱴᱟᱠᱟ ᱠᱷᱮᱛᱤ ᱵᱟᱝ ᱦᱩᱭᱩᱜ ᱠᱟᱱᱟ, ᱡᱩᱫᱤ ᱢᱤᱫᱴᱟᱝ ᱜᱟᱱ ᱜᱤᱫᱽᱨᱟᱹ ᱡᱩᱫᱤ ᱱᱚᱰᱮ ᱠᱚ ᱜᱚᱡ ᱠᱚᱣᱟ, ᱛᱚᱵᱮ ᱛᱤᱱᱟᱹᱜ ᱠᱷᱮᱛᱤ ᱯᱩᱨᱚᱱ ᱠᱚ ᱮᱢ ᱫᱟᱲᱮᱭᱟᱠᱚᱣᱟ? ᱯᱨᱚᱥᱟᱥᱚᱱ ᱮᱢᱚᱜᱼᱟ ᱥᱮ ᱛᱚᱦᱥᱤᱞᱫᱟᱨ ᱮᱢᱚᱜᱼᱟ ᱥᱮ ᱜᱟᱹᱰᱤ ᱵᱟᱞᱟᱭ ᱮᱢᱚᱜᱼᱟ? ᱟᱨ ᱡᱮ ᱯᱚᱡᱤᱥᱚᱱ ᱨᱮ ᱱᱚᱝᱠᱟᱛᱮ ᱜᱟᱹᱰᱤ ᱟᱹᱜᱩ ᱠᱮᱜᱼᱟᱭ, ᱛᱚ ᱟᱞᱮ ᱠᱷᱟᱹᱞᱤ ᱡᱟᱦᱟᱸ ᱞᱮᱠᱟ ᱜᱤᱫᱽᱨᱟᱹ ᱠᱚᱞᱮ ᱜᱚᱲ ᱥᱟᱦᱟ ᱟᱠᱟᱫ ᱠᱚᱣᱟ, ᱠᱷᱮᱛᱤ ᱵᱟᱝ ᱦᱩᱭᱩᱜ ᱠᱟᱱᱟ, ᱟᱞᱮ ᱚᱱᱟ ᱤᱫᱤ ᱠᱟᱛᱮ ᱟᱞᱮ ᱞᱮ ᱰᱤᱢᱟᱱᱰ ᱮᱫᱟ ᱡᱮ ᱱᱚᱰᱮ ᱞᱚᱠᱷᱮ ᱴᱟᱠᱟ ᱮᱢ ᱠᱟᱛᱮ ᱡᱤᱢᱛᱤ ᱱᱚᱣᱟ ᱜᱟᱹᱰᱤ ᱠᱚ ᱤᱫᱤ᱾ ᱟᱨ ᱡᱮᱦᱮᱛᱩ ᱡᱟᱦᱟᱸ ᱨᱮᱜᱮ ᱱᱚᱝᱠᱟ ᱜᱷᱚᱴᱚᱱᱟ ᱦᱩᱭᱩᱜ ᱠᱟᱱᱟ, ᱯᱩᱞᱤᱥ ᱫᱚ ᱥᱟᱱᱛᱟᱲ ᱪᱮᱛᱟᱱ ᱨᱮ ᱟᱹᱰᱤ ᱡᱳᱨ ᱠᱚ ᱱᱟᱦᱟᱪᱟᱨ ᱠᱚ ᱫᱷᱚᱢᱠᱟᱱᱤᱭᱮᱫ ᱠᱚᱣᱟ ᱠᱚ, ᱵᱚᱛᱚᱨ ᱦᱚᱪᱚᱭᱮᱫ ᱠᱚᱣᱟ ᱠᱚ᱾ ᱱᱚᱣᱟ ᱫᱤᱥᱚᱢ ᱨᱮ ᱡᱮᱛ ᱠᱚ ᱡᱟᱭᱜᱟ ᱜᱤᱧ ᱟᱸᱡᱚᱢᱮᱜᱼᱟ, ᱱᱚᱜᱼᱚᱭ ᱱᱤᱭᱩᱡᱽ ᱠᱚᱨᱮ ᱦᱚᱸ ᱵᱟᱝ, ᱤᱭᱟᱹ ᱠᱚ ᱤᱭᱩᱴᱩᱵᱽ ᱠᱚᱨᱮ, ᱡᱟᱦᱟᱸ ᱨᱮᱜᱮ ᱥᱟᱱᱛᱟᱲᱟᱜ ᱫᱚ ᱪᱤᱞᱤ ᱦᱚᱸ ᱵᱟᱠᱚ ᱟᱸᱡᱚᱢᱮᱜᱼᱟ, ᱵᱟᱝ ᱛᱚᱦᱥᱤᱞᱫᱟᱨᱮ ᱟᱸᱡᱚᱢᱮᱫ, ᱵᱟᱝ ᱫᱚ ᱯᱩᱞᱤᱥ ᱵᱟᱞᱟᱭ ᱟᱸᱡᱚᱢᱮᱫ, ᱵᱟᱝ ᱫᱚ ᱚᱠᱟᱨᱮ ᱟᱹᱭᱤᱱ ᱠᱟᱹᱱᱩᱱᱮ ᱟᱸᱡᱚᱢᱮᱫ, ᱪᱤᱞᱤ ᱦᱚᱸ ᱵᱟᱠᱚ ᱟᱸᱡᱚᱢᱮᱜᱼᱟ᱾ ᱟᱞᱮ ᱫᱚᱞᱮ ᱢᱮᱱᱮᱜᱼᱟ ᱱᱚᱰᱮ ᱜᱮ ᱡᱚᱛᱚ ᱦᱩᱭᱩᱜ ᱢᱟ᱾ ᱟᱞᱮ ᱡᱟᱦᱟᱸ ᱠᱚ ᱠᱷᱮᱛᱤ ᱟᱠᱟᱫ, ᱡᱟᱦᱟᱸ ᱞᱮᱠᱟ ᱱᱚᱝᱠᱟᱛᱮ ᱜᱟᱹᱰᱤ ᱤᱫᱤ ᱟᱠᱟᱫ, ᱱᱚᱰᱮ ᱞᱚᱠᱷᱮ ᱴᱟᱠᱟ ᱠᱚ ᱮᱢᱚᱜᱼᱟ᱾ ᱟᱨ ᱟᱞᱮ ᱢᱟᱞᱮ ᱵᱟᱲᱟᱭ ᱜᱮᱭᱟ, ᱯᱩᱞᱤᱥ ᱵᱟᱞᱟ ᱢᱟ ᱟᱠᱚᱨᱮᱱ ᱦᱚᱲ ᱠᱟᱱ ᱜᱮᱭᱟ ᱠᱚ᱾ ᱫᱤᱠᱩ ᱫᱚᱠᱚ ᱫᱤᱠᱩ ᱜᱮᱭᱟ, ᱥᱟᱱᱛᱟᱲ ᱫᱚᱠᱚ ᱥᱟᱱᱛᱟᱲᱚᱜ ᱜᱮᱭᱟ᱾ ᱫᱤᱠᱩ ᱦᱚᱸᱛᱟᱢ ᱯᱮᱲᱟ, ᱡᱟᱹᱱᱩᱢ ᱦᱚᱸᱛᱟᱢ ᱡᱷᱟᱹᱱᱴᱤ᱾